ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱥᱚᱱᱰᱮ ᱛᱮᱞᱟ ᱮᱯᱤᱥᱳᱰ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱫᱮᱞᱟ, ᱚᱠᱛᱚ ᱵᱟᱝ ᱵᱤᱞᱚᱢ ᱠᱟᱛᱮ ᱮᱛᱚᱦᱚᱵ ᱞᱮᱜᱮ ᱵᱚᱱ ᱛᱮᱦᱮᱧᱟᱜ ᱮᱯᱤᱥᱳᱰ᱾ ᱦᱳᱭ᱾ ᱦᱮᱸ? ᱫᱮᱞᱟ ᱛᱚᱵᱮ ᱯᱩᱭᱞᱩ ᱠᱚᱢᱮᱱᱴ ᱥᱮᱱ ᱵᱚᱱ ᱥᱮᱴᱮᱨ ᱞᱮᱱ ᱜᱮ᱾ ᱢᱟᱨᱰᱤ ᱜᱩᱥᱴᱤ ᱚᱯᱷᱤᱥᱤᱭᱟᱞ, ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱯᱚᱱᱚᱛ ᱠᱷᱚᱱ ᱠᱤᱱ ᱞᱟᱹᱭ ᱠᱟᱜᱼᱟ, ᱵᱤᱴᱤ ᱫᱚ ᱥᱟᱨᱟ ᱜᱷᱟᱹᱲᱤ ᱜᱮ ᱨᱮᱰᱤ᱾ ᱨᱮᱰᱤ ᱨᱮ ᱦᱮᱱᱟᱭᱟ, ᱨᱮᱰᱤ, ᱟᱢᱮ ᱨᱮᱰᱤ ᱢᱟᱰᱤ ᱪᱟᱞᱚ᱾ ᱛᱟᱨᱟ ᱪᱚᱢᱯᱟᱵᱚᱛᱚ ᱦᱟᱸᱥᱫᱟ, ᱟᱹᱰᱤ ᱪᱚᱨᱚᱠ ᱦᱩᱭ ᱟᱠᱟᱱᱟ ᱫᱟᱫᱟ ᱟᱨ ᱵᱤᱴᱤ, ᱟᱹᱰᱤ ᱠᱤᱭᱩᱴ ᱧᱮᱞᱚᱜ ᱠᱟᱱᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱡᱤᱛᱨᱟᱹᱭ ᱢᱟᱨᱰᱤ, ᱜᱩᱰ ᱤᱵᱷᱤᱱᱤᱝ ᱵᱮᱥᱛᱟ, ᱜᱩᱰ ᱤᱵᱷᱤᱱᱤᱝ᱾ ᱢᱮᱜᱷᱨᱟ ᱢᱩᱨᱢᱩ, ᱟᱹᱰᱤ ᱟᱹᱰᱤ ᱥᱟᱨᱦᱟᱣ ᱫᱟᱫᱟ ᱟᱨ ᱫᱤᱫᱤ, ᱟᱹᱰᱤ ᱟᱹᱰᱤ ᱥᱟᱨᱦᱟᱣ᱾ ᱦᱮᱸ᱾ ᱠᱩᱱᱟᱹᱢᱤ ᱢᱩᱨᱢᱩ, ᱫᱟᱫᱟ ᱟᱹᱰᱤ ᱱᱟᱯᱟᱭ ᱵᱩᱡᱷᱟᱹᱣᱮᱱᱟ ᱱᱚᱣᱟ ᱠᱚᱢᱮᱰᱤ ᱵᱷᱤᱰᱤᱭᱳ, ᱜᱩᱰ ᱤᱵᱷᱤᱱᱤᱝ᱾ ᱟᱪᱪᱷᱟ, ᱟᱹᱰᱤ ᱟᱹᱰᱤ ᱥᱟᱨᱦᱟᱣ᱾ ᱥᱚᱛᱭᱚ ᱢᱩᱨᱢᱩ, ᱟᱹᱰᱤ ᱱᱟᱯᱟᱭ ᱥᱟᱨᱦᱟᱣ ᱵᱟᱦᱟᱫᱩᱨ ᱫᱟ᱾ ᱟᱪᱪᱷᱟ, ᱠᱩᱢᱵᱽᱲᱩ ᱢᱟᱨᱰᱤ, ᱠᱩᱢᱵᱽᱲᱩ ᱫᱚ ᱵᱟᱝ, ᱠᱟᱹᱢᱵᱽᱞᱟᱹ ᱢᱟᱨᱰᱤ, ᱠᱟᱹᱢᱵᱽᱞᱟᱹ ᱢᱟᱨᱰᱤ, ᱜᱩᱰ ᱱᱟᱭᱤᱴ ᱫᱟᱫᱟ᱾ ᱟᱪᱪᱷᱟ, ᱜᱩᱰ ᱱᱟᱭᱤᱴ᱾ ᱠᱚᱞᱮᱡᱽ ᱠᱚᱲᱟ ᱯᱨᱚᱰᱟᱠᱥᱚᱱ, ᱱᱩᱭ ᱫᱚ ᱠᱚᱞᱮᱡᱽ ᱨᱮᱜᱮ ᱦᱟᱸᱜ ᱫᱤᱱᱮ ᱛᱟᱦᱮᱱᱟ᱾ ᱟᱪᱪᱷᱟ, ᱦᱮᱸ, ᱠᱚᱞᱮᱡᱽ ᱠᱚᱲᱟ ᱯᱨᱚᱰᱟᱠᱥᱚᱱ᱾ ᱫᱟᱫᱟ ᱟᱨ ᱦᱤᱞᱤ, ᱟᱹᱞᱤᱧ ᱦᱚᱸ ᱠᱚᱢᱮᱱᱴ ᱨᱮ ᱢᱮᱥᱟ ᱠᱟᱹᱞᱤᱧ ᱵᱤᱱ, ᱪᱮᱫ ᱵᱤᱱ ᱞᱟᱹᱭᱮᱫᱼᱟ? ᱢᱮᱥᱟ ᱵᱤᱱ, ᱱᱤᱦᱟᱹᱛ᱾ ᱢᱮᱥᱟ ᱵᱤᱱᱟᱞᱮ᱾ ᱥᱩᱴᱤᱝ ᱴᱷᱤᱠ ᱜᱮᱭᱟ, ᱢᱮᱱᱠᱷᱟᱱ ᱢᱤᱫᱴᱟᱝ ᱠᱟᱹᱢᱤ ᱦᱩᱭᱩᱜᱼᱟ, ᱟᱹᱵᱤᱱ ᱢᱟ ᱠᱚᱞᱮᱡᱽ ᱠᱚᱲᱟ ᱯᱨᱚᱰᱟᱠᱥᱚᱱ, ᱠᱚᱞᱮᱡᱽ ᱠᱩᱲᱤ ᱦᱚᱸ ᱠᱤᱪᱷᱩ ᱟᱹᱜᱩ ᱦᱩᱭᱩᱜᱼᱟ᱾ ᱦᱳᱭ᱾ ᱦᱤᱨᱳᱭᱤᱱ ᱠᱚᱣᱟ ᱵᱚᱱ, ᱦᱤᱨᱳᱭᱤᱱ ᱠᱚᱣᱟ ᱵᱚᱱ, ᱠᱚᱞᱮᱡᱽ ᱠᱩᱲᱤ ᱵᱚᱱ ᱦᱤᱨᱳᱭᱤᱱ ᱠᱚᱣᱟ᱾ ᱦᱳᱭ, ᱦᱳᱭ᱾ ᱨᱩᱭᱦᱟᱹ ᱢᱟᱨᱰᱤ, ᱜᱩᱰ ᱤᱵᱷᱤᱱᱤᱝ ᱵᱮᱥ ᱫᱟ, ᱱᱮᱠᱥᱴ ᱵᱷᱤᱰᱤᱭᱳ ᱟᱨ ᱵᱤᱴᱤ ᱟᱹᱜᱩᱭ ᱵᱤᱱ ᱟᱨ ᱡᱟᱨᱟᱞ ᱡᱟᱨᱟᱞ ᱥᱤᱛᱩᱝ ᱞᱮᱠᱟᱱ ᱠᱚᱢᱮᱰᱤ ᱵᱷᱤᱰᱤᱭᱳ ᱜᱮ᱾ ᱤᱥᱤ, ᱡᱟᱨᱟᱞ ᱡᱟᱨᱟᱞ ᱥᱤᱛᱩᱝ ᱜᱮ ᱟᱹᱣᱨᱤ ᱵᱚᱱ ᱠᱚᱨᱟᱣᱟ ᱥᱮ ᱵᱟᱝ? ᱟᱹᱣᱨᱤᱭᱟ᱾ ᱠᱚᱨᱟᱣ ᱜᱟᱯᱟ ᱠᱷᱟᱱ ᱜᱮ ᱠᱚᱨᱟᱣ ᱵᱚᱱ, ᱠᱚᱨᱟᱣ ᱵᱚᱱ᱾ ᱦᱳᱭ, ᱦᱳᱭ᱾ ᱥᱚᱱᱰᱮ ᱛᱮᱞᱟ ᱵᱷᱤᱰᱤᱭᱳ ᱟᱹᱰᱤ ᱠᱤᱭᱩᱴ ᱮ ᱧᱮᱞᱚᱜ ᱠᱟᱱᱟ, ᱟᱹᱰᱤ ᱟᱹᱰᱤ ᱥᱟᱨᱦᱟᱣ᱾ ᱠᱟᱹᱨᱤᱭᱟᱹ ᱢᱟᱨᱰᱤ ᱚᱯᱷᱤᱥᱤᱭᱟᱞ, ᱡᱚᱦᱟᱨ ᱜᱮ ᱫᱟᱫᱟ ᱦᱤᱞᱤ ᱟᱨ ᱵᱤᱴᱤ, ᱟᱹᱰᱤ ᱟᱹᱰᱤ ᱥᱟᱨᱦᱟᱣ᱾ ᱥᱤᱵ ᱯᱨᱚᱥᱟᱫᱽ ᱴᱩᱰᱩ, ᱟᱹᱰᱤ ᱱᱟᱯᱟᱭ ᱥᱟᱨᱦᱟᱣ ᱵᱮᱥ ᱫᱟᱫᱟ, ᱦᱮᱸ, ᱟᱹᱰᱤ ᱱᱟᱯᱟᱭ᱾ ᱥᱚᱢᱚᱭ ᱠᱚ ᱦᱩᱭᱩᱜ ᱠᱷᱟᱱ ᱱᱤᱦᱟᱹᱛᱤ ᱞᱤᱧ ᱟᱹᱵᱤᱱ ᱥᱟᱞᱟᱜ ᱧᱮᱯᱮᱞ ᱦᱩᱭᱩᱜᱼᱟ, ᱱᱤᱦᱟᱹᱛᱤ, ᱱᱤᱦᱟᱹᱛᱤ᱾ ᱱᱤᱦᱟᱹᱛᱤ, ᱱᱤᱦᱟᱹᱛᱤ ᱦᱤᱡᱩᱜ᱾ ᱟᱪᱪᱷᱟ, ᱩᱢᱮᱥ ᱢᱟᱹᱡᱷᱤ, ᱵᱟᱦᱟᱫᱩᱨ ᱫᱟᱫᱟ ᱦᱤᱞᱤ ᱥᱟᱹᱜᱩᱱ ᱟᱹᱭᱩᱵ, ᱡᱚᱦᱟᱨ ᱜᱮ᱾ ᱵᱤᱴᱤ ᱫᱚ ᱟᱹᱰᱤ ᱱᱟᱯᱟᱭ ᱧᱮᱞᱚᱜ ᱠᱟᱱᱟ, ᱟᱹᱰᱤ ᱟᱹᱰᱤ ᱱᱟᱯᱟᱭ᱾ ᱥᱚᱸᱰᱮ ᱛᱮᱞᱟ, ᱤᱧ ᱵᱟᱯᱞᱟ ᱦᱚᱸ ᱦᱩᱭᱱᱟ 2 ᱮᱯᱨᱤᱞ ᱨᱮ, ᱵᱟᱹᱦᱩ ᱫᱚ ᱟᱹᱜᱩ ᱠᱮᱫᱮᱭᱟᱹᱧ ᱦᱩᱰᱤᱧ ᱢᱚᱨᱚᱰᱟ ᱜᱩᱨᱩ ᱢᱤᱥᱱᱤ ᱥᱩᱨ ᱠᱷᱚᱱ᱾ ᱟᱪᱪᱷᱟ, ᱟᱹᱰᱤ ᱟᱹᱰᱤ ᱥᱟᱨᱦᱟᱣ, ᱱᱟᱯᱟᱭ ᱨᱮ ᱛᱟᱦᱮᱸ ᱠᱚᱜ ᱵᱤᱱ᱾ ᱟᱪᱪᱷᱟ, ᱛᱟᱯᱚᱨᱮ ᱵᱮᱥ ᱜᱚᱢᱠᱮ, ᱟᱹᱰᱤ ᱱᱟᱯᱟᱭ ᱥᱟᱨᱦᱟᱣ, ᱛᱚᱜᱨᱟᱢ ᱥᱚᱢᱟᱫᱽ᱾ ᱦᱮᱸ, ᱞᱟᱹᱠᱷᱤᱨᱟᱢ ᱠᱤᱥᱠᱩ ᱮᱱᱴᱟᱨᱴᱮᱱᱢᱮᱱᱴ, ᱦᱤᱱᱫᱤ ᱠᱚᱛᱮ ᱚᱞ ᱠᱟᱜᱼᱟᱭ ᱱᱟᱥᱮᱱᱟᱜ ᱦᱟᱸᱜ, ᱪᱮᱫ ᱠᱚᱞᱤᱧ ᱯᱟᱲᱦᱟᱣᱮᱫᱼᱟ ᱧᱮᱞ ᱯᱮ᱾ ᱵᱮᱥ ᱫᱟᱫᱟ, ᱤᱧ ᱫᱚ ᱟᱢᱤᱡ ᱢᱟᱨᱮ ᱯᱷᱮᱱ ᱥᱟᱵᱥᱠᱨᱟᱭᱵᱟᱨ ᱠᱟᱹᱱᱟᱹᱧ᱾ ᱦᱮᱸ, ᱤᱧ ᱫᱚ ᱡᱷᱟᱲᱠᱷᱚᱸᱰ ᱜᱷᱟᱴᱥᱤᱞᱟᱹ ᱫᱟᱜᱟᱰᱤ ᱠᱷᱚᱱᱤᱧ ᱞᱟᱹᱭᱮᱫᱼᱟ᱾ ᱦᱮᱸ, ᱤᱧ ᱫᱚ ᱟᱢᱟᱜ 2018 ᱠᱷᱚᱱ ᱵᱷᱤᱰᱤᱭᱳᱧ ᱧᱮᱞ᱾ ᱮ ᱵᱟᱯ ᱨᱮ, 2018 ᱠᱷᱚᱱ ᱠᱤᱱ ᱧᱮᱞᱚᱜᱼᱟ, ᱢᱟᱱᱮ ᱯᱩᱭᱞᱩ ᱠᱷᱚᱱ, ᱯᱩᱭᱞᱩ ᱠᱷᱚᱱ ᱵᱤᱱ ᱧᱮᱞᱮᱫ ᱠᱟᱱ, ᱟᱹᱰᱤ ᱟᱹᱰᱤ ᱥᱟᱨᱦᱟᱣ, ᱡᱚᱦᱟᱨ ᱜᱮ ᱛᱚᱵᱮ, ᱟᱹᱰᱤ ᱟᱹᱰᱤ ᱥᱟᱨᱦᱟᱣ᱾ ᱢᱟᱨᱰᱤ ᱵᱟᱹᱵᱩ, ᱦᱮᱸ, ᱠᱚᱢᱮᱰᱤ ᱠᱤᱝ, ᱫᱟᱫᱟ ᱟᱹᱰᱤ ᱱᱟᱯᱟᱭ ᱫᱟᱫᱟ, ᱤᱧ ᱜᱮ ᱢᱟᱨᱰᱤ ᱵᱷᱤᱰᱤᱭᱳ ᱵᱮᱱᱟᱣ ᱵᱤᱱ, ᱤᱧ ᱜᱮ ᱠᱮᱢᱨᱟ ᱵᱟᱞᱟ ᱠᱚᱲᱟ᱾ ᱟᱪᱪᱷᱟ, ᱟᱪᱪᱷᱟ, ᱫᱟᱫᱟ, ᱟᱹᱞᱤᱧ ᱜᱮ ᱥᱚᱵᱚᱜ ᱥᱚᱰᱨᱮ ᱠᱩᱢᱟᱨ ᱢᱤᱴᱚᱨ, ᱥᱟᱜᱮᱱ ᱥᱟᱨᱡᱚᱢᱰᱤᱦᱤ ᱠᱷᱚᱱ ᱞᱤᱧ ᱞᱟᱹᱭᱮᱜᱼᱟ᱾ ᱟᱪᱪᱷᱟ, ᱢᱟᱨᱰᱤ ᱵᱟᱹᱵᱩ, ᱱᱩᱠᱤᱱ ᱫᱚ ᱦᱟᱸᱜ ᱟᱵᱚ ᱠᱩᱢᱟᱨ ᱢᱤᱥᱴᱟᱨ ᱛᱤᱠᱤᱱ, ᱟᱪᱪᱷᱟ᱾ ᱠᱚᱢᱮᱰᱤ ᱢᱤᱥᱴᱟᱨ ᱛᱤᱠᱤᱱ ᱠᱟᱱᱟ ᱠᱤᱱ᱾ ᱟᱪᱪᱷᱟ, ᱟᱪᱪᱷᱟ᱾ ᱟᱪᱪᱷᱟ, ᱡᱤᱣᱤ ᱡᱩᱨᱤ ᱚᱯᱷᱤᱥᱤᱭᱟᱞ 5.0 ᱵᱷᱩᱵᱽᱱᱮᱥᱚᱨ, ᱟᱹᱰᱤ ᱱᱟᱯᱟᱭ ᱵᱤᱴᱤ ᱟᱨ ᱫᱟᱫᱟ ᱦᱤᱞᱤ᱾ ᱨᱚᱵᱤᱱ ᱢᱟᱨᱰᱤ, ᱵᱟᱦᱟᱫᱩᱨ ᱫᱟᱫᱟ ᱟᱨ ᱦᱤᱞᱤ ᱵᱤᱴᱤ, ᱱᱟᱯᱟᱭ ᱜᱮ ᱫᱚᱦᱚᱭ ᱵᱤᱱ ᱱᱟᱭ ᱜᱚᱨᱚᱢ ᱨᱮ, ᱦᱮᱸ᱾ ᱟᱨ ᱥᱩᱫᱷᱩ ᱥᱚᱱᱰᱮ ᱛᱮᱞᱟ ᱨᱮᱱᱟᱜ ᱮᱱᱥᱚᱨ ᱟᱹᱰᱤ ᱱᱟᱯᱟᱭ ᱦᱩᱭᱩᱜ ᱠᱟᱱᱟ᱾ ᱟᱨ ᱢᱤᱨᱟ ᱫᱤᱫᱤ ᱛᱤᱠᱤᱱ ᱦᱚᱸ ᱟᱹᱜᱩᱭ ᱠᱤᱱ, ᱚᱦᱚ, ᱟᱵᱚ ᱢᱤᱛᱟ ᱫᱤᱫᱤ ᱛᱤᱠᱤᱱ ᱦᱚᱸ ᱟᱹᱜᱩ ᱠᱤᱱ ᱵᱤᱱ, ᱚᱱᱟ ᱠᱟᱛᱷᱟ ᱠᱤᱱ ᱞᱟᱹᱭ ᱥᱚᱫᱚᱨᱮᱜᱼᱟ᱾ ᱟᱪᱪᱷᱟ, ᱛᱟᱯᱚᱥ ᱨᱚᱧᱡᱚᱱ, ᱟᱹᱵᱤᱱᱟᱜ ᱵᱟᱦᱟ ᱥᱟᱶ ᱠᱷᱚᱵᱚᱨ ᱧᱚᱜ ᱵᱤᱱ᱾ ᱟᱪᱪᱷᱟ, ᱟᱪᱪᱷᱟ, ᱟᱹᱰᱤ ᱵᱮᱥ ᱠᱟᱛᱷᱟ ᱵᱤᱱ ᱞᱟᱹᱭ ᱮᱫᱟ᱾ ᱱᱤᱦᱟᱹᱛᱤ, ᱱᱤᱦᱟᱹᱛᱤ᱾ ᱵᱟᱦᱟ ᱥᱟᱶ ᱠᱷᱚᱵᱚᱨ ᱵᱤᱱ᱾ ᱛᱚ ᱵᱟᱦᱟ ᱥᱟᱶ ᱯᱞᱟᱱᱤᱝ ᱪᱟᱹᱞᱩ ᱟᱠᱟᱱᱟ ᱱᱤᱛᱚᱜ, ᱢᱤᱫ ᱥᱮᱨᱢᱟ ᱯᱚᱞᱚᱢ ᱟᱠᱟᱱᱟ ᱟᱹᱞᱤᱧᱟᱜ, ᱡᱟᱦᱟᱸ ᱛᱤᱥ ᱠᱷᱚᱱ ᱞᱤᱧ ᱟᱹᱜᱩ ᱠᱮᱫᱮᱭᱟ ᱱᱩᱭ, ᱢᱤᱫ ᱥᱮᱨᱢᱟ ᱯᱚᱞᱚᱢ ᱮᱱᱟ᱾ ᱦᱮᱸ, ᱦᱮᱸ᱾ ᱵᱤᱴᱤ ᱦᱚᱸ ᱱᱚᱣᱟ ᱫᱷᱟᱹᱨᱛᱤ ᱯᱩᱨᱤ ᱨᱮ ᱦᱮᱡ ᱮᱱᱟ, ᱦᱮᱸ᱾ ᱱᱟᱣᱟ ᱫᱷᱟᱹᱨᱛᱤ ᱯᱩᱨᱤ ᱛᱮ᱾ ᱱᱤᱛᱚᱜ ᱟᱹᱞᱤᱧ ᱵᱟᱦᱟ ᱥᱟᱶ ᱵᱟᱠᱷᱨᱟ ᱢᱤᱫᱴᱟᱝ ᱠᱟᱹᱢᱤ ᱢᱮᱱᱟᱜᱼᱟ, ᱚᱱᱟ ᱠᱟᱹᱢᱤ ᱪᱟᱵᱟ ᱞᱮᱱᱠᱷᱟᱱ ᱫᱚ ᱴᱮᱱᱥᱚᱱ ᱯᱷᱨᱤ᱾ ᱦᱮᱸ᱾ ᱚᱱᱟ ᱠᱷᱟᱹᱛᱤᱨ ᱱᱚᱣᱟ ᱟᱹᱰᱤ ᱥᱩᱨ ᱫᱤᱱ ᱵᱷᱤᱛᱤᱨ ᱨᱮ ᱵᱟᱦᱟ ᱥᱟᱶ ᱦᱩᱭᱩᱜᱼᱟ, ᱟᱯᱰᱮᱴ ᱞᱤᱧ ᱟᱲᱟᱜᱟ᱾ ᱚᱱᱟ ᱵᱟᱠᱷᱨᱟ ᱱᱤᱛᱚᱜ ᱞᱤᱥᱴ ᱪᱟᱹᱞᱩ ᱟᱠᱟᱱᱟ, ᱥᱚᱯᱤᱝ ᱪᱮᱫ ᱠᱚ ᱦᱩᱭᱩᱜᱼᱟ, ᱛᱤᱱᱟᱹᱜ ᱜᱟᱱ ᱵᱟᱡᱮᱴ ᱦᱩᱭᱩᱜᱼᱟ, ᱛᱤᱱᱟᱹᱜ ᱴᱟᱠᱟ ᱠᱷᱚᱨᱪᱚᱜᱼᱟ, ᱚᱱᱟ ᱞᱤᱥᱴ ᱪᱟᱹᱞᱩ ᱟᱠᱟᱱᱟ᱾ ᱤᱭᱩᱴᱩᱵᱽ ᱠᱷᱚᱱ ᱛᱤᱱᱟᱹᱜ ᱴᱟᱠᱟ ᱞᱤᱧ ᱟᱨᱡᱟᱣ ᱠᱟᱜᱼᱟ ᱟᱨ ᱚᱠᱚᱭ ᱠᱚ ᱛᱤᱱᱟᱹᱜ ᱠᱚ ᱮᱢᱟᱞᱤᱧᱟ ᱩᱫᱷᱟᱹᱨ ᱠᱚ ᱡᱩᱫᱤ ᱵᱟᱹᱞᱤᱧ ᱠᱩᱲᱟᱹᱜ ᱠᱷᱟᱱ, ᱚᱱᱟ ᱞᱤᱥᱴ ᱟᱞᱮ ᱟᱹᱰᱤ ᱥᱩᱨ ᱫᱤᱱ ᱵᱷᱤᱛᱤᱨ ᱨᱮ ᱥᱚᱯᱤᱝ ᱠᱚᱣᱟᱜ ᱦᱚᱸ ᱟᱯᱮ ᱵᱷᱤᱰᱤᱭᱳ ᱯᱮ ᱧᱟᱢ ᱫᱟᱲᱮᱭᱟᱜᱼᱟ᱾ ᱦᱮᱸ, ᱦᱮᱸ᱾ ᱚᱱᱟ ᱥᱟᱞᱟᱜ ᱛᱮ ᱵᱟᱦᱟ ᱥᱟᱶ ᱦᱚᱸ ᱵᱷᱤᱰᱤᱭᱳ ᱯᱮ ᱧᱟᱢ ᱫᱟᱲᱮᱭᱟᱜᱼᱟ, ᱛᱤᱥᱚᱜ ᱦᱩᱭᱩᱜᱼᱟ ᱡᱷᱚᱛᱚ ᱟᱯᱰᱮᱴ ᱯᱮ ᱧᱟᱢ ᱫᱟᱲᱮᱭᱟᱜᱼᱟ᱾ ᱴᱷᱤᱠ ᱜᱮᱭᱟ, ᱟᱹᱰᱤ ᱱᱟᱯᱟᱭ ᱛᱟᱯᱚᱥ ᱨᱚᱧᱡᱚᱱ ᱵᱤᱱ ᱞᱟᱹᱭ ᱠᱮᱜᱼᱟ, ᱵᱟᱦᱟ ᱥᱟᱶ ᱟᱹᱰᱤ ᱥᱩᱨ ᱫᱤᱱ ᱵᱷᱤᱛᱤᱨ ᱨᱮ ᱦᱩᱭᱩᱜᱼᱟ᱾ ᱟᱪᱪᱷᱟ, ᱤᱱᱟᱹ ᱯᱚᱨᱮ ᱱᱚᱰᱮ ᱦᱟᱸᱜ ᱥᱤᱵ ᱥᱚᱝᱠᱚᱨ ᱦᱮᱢᱵᱨᱚᱢ, ᱟᱹᱰᱤ ᱱᱟᱯᱟᱭ ᱥᱟᱨᱦᱟᱣ ᱵᱟᱦᱟᱫᱩᱨ ᱫᱟ, ᱦᱤᱞᱤ, ᱤᱧ ᱯᱟᱦᱴᱟ ᱠᱷᱚᱱ ᱟᱹᱛᱩ ᱵᱟᱹᱦᱩ ᱠᱩᱲᱤ ᱠᱟᱛᱷᱟ ᱟᱹᱜᱩᱭ ᱵᱤᱱ᱾ ᱟᱪᱪᱷᱟ, ᱟᱹᱜᱩᱭ ᱵᱤᱱ ᱥᱮ᱾ ᱤᱧ ᱜᱮ ᱥᱤᱵ ᱥᱚᱝᱠᱚᱨ ᱦᱮᱢᱵᱨᱚᱢ, ᱮᱴ ᱯᱚᱪᱚᱱᱜᱚᱰᱟ, ᱤᱥᱴ ᱥᱤᱝᱵᱷᱩᱢ, ᱡᱷᱟᱲᱠᱷᱚᱸᱰ ᱠᱷᱚᱱ᱾ ᱢᱟᱱᱮ ᱡᱷᱟᱲᱠᱷᱚᱸᱰ ᱠᱷᱚᱱ ᱠᱤᱱ ᱞᱟᱹᱭᱮᱜᱼᱟ ᱟᱹᱛᱩ ᱵᱟᱹᱦᱩ ᱠᱩᱲᱤ ᱠᱟᱛᱷᱟ ᱟᱹᱜᱩᱭ ᱢᱮ᱾ ᱢᱟᱱᱮ ᱡᱷᱟᱲᱠᱷᱚᱸᱰ ᱫᱤᱥᱚᱢ ᱠᱷᱚᱱ ᱟᱹᱵᱤᱱ ᱡᱩᱫᱤ ᱟᱹᱛᱩ ᱵᱟᱹᱦᱩ ᱠᱩᱲᱤ ᱵᱤᱱ ᱠᱩᱥᱤᱭᱟᱜ ᱠᱟᱱᱟ, ᱥᱟᱨᱦᱟᱣ ᱪᱟᱞ ᱵᱟᱠᱷᱨᱟ ᱟᱹᱞᱤᱧ ᱴᱷᱮᱱ ᱣᱟᱨᱰ ᱵᱟᱹᱱᱩᱜᱼᱟ, ᱪᱮᱫ ᱞᱤᱧ ᱞᱟᱹᱭᱟ, ᱥᱮ ᱵᱟᱝ? ᱦᱮᱸ᱾ ᱟᱹᱜᱩ ᱦᱩᱭᱩᱜᱼᱟ, ᱟᱹᱜᱩ ᱦᱩᱭᱩᱜᱼᱟ, ᱟᱹᱛᱩ ᱵᱟᱹᱦᱩ ᱠᱩᱲᱤ ᱞᱤᱧ ᱟᱹᱜᱩᱭ ᱜᱮᱭᱟ, ᱱᱤᱦᱟᱹᱛᱤ ᱠᱟᱛᱷᱟ ᱞᱤᱧ ᱮᱢᱟᱜ ᱵᱤᱱᱟ᱾ ᱵᱟᱵᱞᱟᱱ ᱢᱟᱨᱰᱤ, ᱟᱹᱰᱤ ᱱᱟᱯᱟᱭ ᱵᱞᱚᱜᱥ, ᱟᱹᱰᱤ ᱟᱹᱰᱤ ᱥᱟᱨᱦᱟᱣ᱾ ᱢᱩᱨᱢᱩ ᱵᱞᱚᱜᱥ ᱚᱯᱷᱤᱥᱤᱭᱟᱞ, ᱦᱟᱭ ᱵᱟᱦᱟᱫᱩᱨ ᱫᱟᱭ, ये रहा मेरे तरफ से एक लिटिल हीरो की दम है, ᱦᱤᱞᱤ ᱤᱧ ᱫᱟᱫᱟ ᱣᱟᱠ ᱫᱩᱞᱟᱹᱲ ᱭᱟᱦᱤ ᱴᱟᱭᱴᱮᱞ ᱯᱚᱨ ᱵᱷᱤᱰᱤᱭᱳ ᱵᱟᱱᱟᱭᱮ᱾ ᱟᱪᱪᱷᱟ, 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 ᱦᱤᱱᱫᱤ ᱛᱮᱠᱤᱱ ᱞᱟᱹᱭ ᱠᱟᱜᱼᱟ, ᱢᱟᱱᱮ ᱤᱝᱞᱤᱥ ᱛᱮᱠᱤᱱ ᱚᱞ ᱠᱟᱜᱼᱟ, ᱦᱤᱱᱫᱤ ᱛᱮ, ᱵᱩᱡᱷᱟᱹᱣ? बहुत बहुत शुक्रिया भाई साहब, हमारे तरफ से आप लोगों को बहुत बहुत शुक्रिया। नमस्ते। नमस्ते जी। नमस्ते जी। ᱟᱪᱪᱷᱟ, ᱨᱟᱢ ᱯᱨᱚᱥᱟᱫᱽ ᱥᱚᱨᱮᱱ, ᱟᱹᱰᱤ ᱱᱟᱯᱟᱭ ᱵᱟᱦᱟᱫᱩᱨ ᱫᱟ ᱟᱨ ᱦᱤᱞᱤ, ᱟᱹᱞᱤᱧᱟᱜ ᱠᱚᱢᱮᱱᱴ ᱵᱤᱱ ᱯᱟᱲᱦᱟᱣ ᱠᱮᱫ ᱠᱷᱟᱹᱛᱤᱨ ᱟᱹᱰᱤ ᱵᱮᱥ, ᱟᱭᱢᱟ ᱥᱟᱨᱦᱟᱣ, ᱡᱚᱦᱟᱨ ᱜᱮ ᱫᱟ᱾ ᱟᱹᱰᱤ ᱟᱹᱰᱤ ᱥᱟᱨᱦᱟᱣ᱾ ᱡᱚᱦᱟᱨ ᱜᱮ᱾ ᱛᱟᱢᱟᱠᱤ ᱢᱩᱨᱢᱩ, ᱡᱚᱦᱟᱨ ᱜᱮ ᱵᱟᱦᱟᱫᱩᱨ ᱫᱟ᱾ ᱞᱚᱞᱚ ᱥᱤᱛᱩᱝ, ᱜᱤᱫᱽᱨᱟᱹ ᱠᱚ ᱫᱟᱬᱟᱱ ᱠᱟᱱᱟ ᱠᱚ ᱟᱨ ᱢᱚᱨᱠᱟᱴᱟ ᱵᱷᱤᱰᱤᱭᱳ ᱵᱮᱱᱟᱣ ᱵᱤᱱ, ᱡᱮᱢᱚᱱ ᱜᱤᱫᱽᱨᱟᱹ ᱠᱚᱠᱚ ᱵᱚᱛᱚᱨᱚᱜᱼᱟ᱾ ᱟᱪᱪᱷᱟ, ᱟᱪᱪᱷᱟ, ᱞᱚᱞᱚ ᱥᱤᱛᱩᱝ ᱨᱮᱠᱚ ᱫᱟᱬᱟᱱ ᱠᱟᱱᱟ᱾ ᱚᱱᱟ ᱞᱚᱞᱚ ᱥᱤᱛᱩᱝ ᱨᱮ ᱪᱤᱠᱟᱹᱛᱮ ᱵᱟᱠᱚ ᱫᱟᱬᱟᱱᱟ, ᱚᱱᱟ ᱵᱟᱠᱷᱨᱟ ᱵᱷᱤᱰᱤᱭᱳ ᱵᱮᱱᱟᱣ ᱠᱤᱱ ᱞᱟᱹᱭᱮᱜᱼᱟ᱾ ᱴᱷᱤᱠ ᱜᱮᱭᱟ, ᱴᱷᱤᱠ ᱜᱮᱭᱟ, ᱵᱮᱱᱟᱣ ᱦᱩᱭᱩᱜᱼᱟ᱾ ᱱᱤᱦᱟᱹᱛᱤ ᱦᱤᱡᱩᱜᱼᱟ ᱱᱟᱦᱟᱜ᱾ ᱱᱤᱦᱟᱹᱛᱤ ᱦᱤᱡᱩᱜᱼᱟ ᱦᱟᱸᱜ᱾ ᱜᱤᱫᱽᱨᱟᱹ ᱠᱚ ᱡᱮᱢᱚᱱ ᱠᱚ ᱵᱚᱛᱚᱨᱚᱜᱼᱟ᱾ ᱢᱚᱱᱤᱠᱟ ᱴᱩᱰᱩ, ᱡᱚᱦᱟᱨ ᱜᱮ ᱫᱟᱫᱟ, ᱤᱧ ᱜᱮ ᱢᱚᱱᱳᱡᱽ ᱢᱟᱨᱰᱤ ᱪᱮ ᱥᱮ ᱟᱹᱯᱤᱱᱟᱜ ᱵᱷᱤᱰᱤᱭᱳ ᱧᱮᱞ ᱠᱚᱢᱮᱰᱤ ᱟᱹᱰᱤ ᱜᱤᱧ ᱠᱩᱥᱤᱭᱟᱜᱼᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱞᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱛᱚ ᱛᱮᱦᱮᱧᱟᱜ ᱱᱚᱜᱼᱚᱭ ᱱᱚᱣᱟ ᱡᱮ ᱥᱚᱱᱰᱮ ᱛᱟᱞᱟ ᱮᱯᱤᱥᱳᱰ 65 ᱛᱟᱦᱮᱸ ᱠᱟᱱᱟ, ᱚᱱᱟ ᱦᱟᱸᱜ ᱞᱮ ᱠᱚᱵᱷᱚᱨ ᱠᱟᱜᱼᱟ᱾ ᱦᱳᱭ᱾ 66 ᱮᱯᱤᱥᱳᱰ ᱱᱚᱜᱼᱚᱭ ᱯᱟᱲᱦᱟᱣ ᱪᱟᱹᱞᱩ ᱟᱠᱟᱱᱟ, ᱥᱮ ᱵᱟᱝᱟ? ᱧᱮᱞᱟᱵᱚᱱ ᱟᱨ ᱢᱤᱫ ᱵᱟᱨ ᱠᱚᱢᱮᱱᱴ ᱪᱮᱫ ᱠᱚ ᱥᱮᱴᱮᱨ ᱟᱠᱟᱱᱟ᱾ ᱮ ᱵᱟᱵᱟ, ᱡᱤᱭᱟᱹᱲ ᱡᱷᱟᱨᱱᱟ ᱞᱮᱢᱮᱧ ᱵᱟᱹᱞᱤ ᱱᱤᱭᱩᱡᱽ, ᱚᱱᱟ ᱫᱚ ᱢᱟᱲᱟᱝ ᱟᱜ ᱠᱟᱱᱟ᱾ ᱟᱪᱪᱷᱟ, ᱡᱤᱭᱟᱹᱲ ᱡᱷᱟᱨᱱᱟ ᱞᱮᱢᱮᱧ ᱵᱟᱹᱞᱤ 2023, 3 ᱣᱤᱠᱥ ᱮᱜᱳ ᱟᱲᱟᱜ ᱟᱠᱟᱱᱟ᱾ ᱟᱪᱪᱷᱟ, 1 ᱰᱮ ᱮᱜᱳ, ᱵᱚᱠᱟ ᱵᱩᱫᱽᱫᱷᱤ ᱠᱤᱥᱟᱹᱬ ᱜᱚᱛᱤ, ᱱᱤᱭᱩ ᱥᱟᱱᱛᱟᱲᱤ ᱵᱷᱤᱰᱤᱭᱳ᱾ ᱟᱪᱪᱷᱟ, ᱵᱟᱦᱟᱫᱩᱨ ᱥᱚᱨᱮᱱ᱾ ᱟᱪᱪᱷᱟ, ᱱᱚᱜᱼᱚᱭ ᱱᱚᱣᱟ ᱠᱟᱹᱴᱤᱡ ᱵᱚᱱ ᱧᱮᱞᱟ᱾ ᱱᱤᱭᱟᱹ ᱢᱟᱲᱟᱝ ᱨᱮ ᱦᱤᱱᱫᱤ ᱨᱚᱲ ᱠᱚᱲᱟ, ᱦᱤᱱᱫᱤ ᱨᱚᱲ ᱠᱚᱲᱟ ᱢᱟ ᱟᱹᱰᱤ ᱥᱩᱯᱟᱨ ᱰᱩᱯᱟᱨ ᱦᱤᱴ ᱟᱠᱟᱱᱟ᱾ ᱯᱩᱨᱟᱹ ᱥᱩᱯᱟᱨ᱾ ᱚᱱᱟ ᱫᱚ ᱵᱟᱵᱚᱱ ᱧᱮᱞᱟ᱾ ᱟᱹᱰᱤ ᱟᱹᱰᱤ ᱥᱟᱨᱦᱟᱣ ᱦᱤᱱᱫᱤ ᱨᱚᱲ ᱠᱚᱲᱟ, ᱟᱹᱰᱤ ᱜᱟᱱ ᱯᱮ ᱠᱩᱥᱤ ᱠᱟᱜᱼᱟ᱾ ᱦᱤᱱᱫᱤ ᱨᱚᱲ ᱠᱚᱲᱟ 2 ᱞᱟᱠᱷ ᱥᱮ ᱠᱨᱚᱥ ᱠᱟᱜᱼᱟ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ ᱟᱞᱮ ᱵᱟᱠᱷᱨᱟ ᱢᱟ ᱟᱯᱮ ᱢᱟ ᱟᱹᱰᱤ ᱢᱟᱨᱟᱝ ᱦᱚᱲ ᱠᱟᱱᱟ ᱯᱮ, ᱦᱳᱭ, ᱦᱳᱭ᱾ ᱢᱟᱱᱮ ᱵᱷᱟᱹᱜᱤ ᱫᱩᱞᱟᱹᱲ ᱯᱮ ᱮᱢᱮᱜᱼᱟ᱾ ᱜᱚᱬᱮᱥ ᱥᱚᱨᱮᱱ ᱚᱯᱷᱤᱥᱤᱭᱟᱞ, ᱵᱷᱮᱨᱤ ᱵᱷᱮᱨᱤ ᱱᱟᱭᱤᱥ ᱵᱟᱦᱟᱫᱩᱨ ᱫᱟ, ᱟᱭᱢᱟ ᱵᱷᱤᱰᱤᱭᱳ ᱨᱮ ᱟᱨ ᱵᱚᱦᱩᱛ ᱟᱹᱰᱤ ᱱᱟᱯᱟᱭ, ᱟᱹᱰᱤ ᱟᱹᱰᱤ ᱥᱟᱨᱦᱟᱣ, ᱟᱹᱰᱤ ᱪᱚᱨᱚᱠ ᱦᱩᱭ ᱟᱠᱟᱱᱟ᱾ ᱪᱚᱢᱯᱟᱵᱚᱴᱟ ᱦᱟᱸᱥᱫᱟ, ᱟᱹᱰᱤ ᱟᱹᱰᱤ ᱥᱟᱨᱦᱟᱣ᱾ ᱡᱚᱭᱟ ᱵᱟᱹᱵᱩ ᱚᱯᱷᱤᱥᱤᱭᱟᱞ, ᱜᱩᱰ ᱢᱚᱨᱱᱤᱝ ᱵᱤᱮᱥ ᱫᱟ᱾ ᱯᱷᱟᱹᱜᱩ ᱠᱤᱥᱠᱩ, ᱮᱠ ᱱᱚᱢᱵᱚᱨ ᱠᱚᱢᱮᱰᱤ ᱵᱟᱦᱟᱫᱩᱨ, ᱟᱹᱰᱤ ᱟᱹᱰᱤ ᱥᱟᱨᱦᱟᱣ᱾ ᱯᱤᱠᱮᱟᱨ ᱢᱩᱨᱢᱩ ᱚᱯᱷᱤᱥᱤᱭᱟᱞ ᱮᱱᱴᱟᱨᱴᱮᱱᱢᱮᱱᱴ, ᱟᱹᱰᱤ ᱱᱟᱯᱟᱭ ᱠᱚᱢᱮᱰᱤ ᱵᱤᱮᱥ ᱫᱟ᱾ ᱯᱷᱟᱨᱥᱴ ᱴᱟᱭᱴᱮᱞ, ᱢᱟᱲ ᱜᱷᱟᱹᱴᱤ ᱠᱷᱚᱱ ᱯᱟᱹᱨᱣᱟᱹ ᱵᱷᱟᱹᱴᱤ᱾ ᱥᱮᱠᱮᱱᱰ ᱴᱟᱭᱴᱮᱞ, ᱤᱥᱤᱱ ᱦᱟᱹᱠᱩᱭ ᱵᱮᱨᱮᱞᱮᱱ, ᱱᱟᱦᱟᱜ ᱵᱟᱹᱦᱩ ᱠᱩᱲᱤ ᱠᱚ ᱦᱮᱨᱮᱞᱮᱱ᱾ ᱱᱚᱣᱟ ᱵᱟᱨᱭᱟ ᱴᱟᱭᱴᱮᱞ ᱵᱤᱱ ᱵᱮᱱᱟᱣᱟ᱾ ᱟᱪᱪᱷᱟ, ᱴᱷᱤᱠ ᱜᱮᱭᱟ, ᱟᱹᱵᱤᱱᱟᱜ ᱠᱟᱛᱷᱟ ᱞᱮ ᱫᱚᱦᱚᱭᱟ, ᱫᱚᱦᱚᱭᱟᱞᱮ ᱵᱚᱭᱦᱟ, ᱫᱚᱦᱚᱭᱟᱞᱮ᱾ ᱢᱚᱱ ᱴᱩᱰᱩ ᱚᱯᱷᱤᱥᱤᱭᱟᱞ, ᱟᱹᱰᱤ ᱱᱟᱯᱟᱭ ᱠᱚᱢᱮᱰᱤ ᱵᱷᱤᱰᱤᱭᱳ ᱵᱮᱱᱟᱣ ᱵᱤᱱ᱾ ᱱᱚᱣᱟ ᱴᱟᱭᱴᱮᱞ ᱱᱳᱴ ᱠᱟᱜ ᱵᱤᱱ, ᱦᱮᱸ᱾ ᱴᱷᱤᱠ ᱜᱮᱭᱟ᱾ ᱱᱚᱜᱼᱚᱭ ᱱᱚᱣᱟ ᱦᱟᱸᱜ ᱴᱟᱭᱴᱮᱞ ᱱᱳᱴ ᱠᱟᱜ ᱵᱤᱱ, ᱵᱟᱹᱧ ᱩᱭᱦᱟᱹᱨᱟ ᱢᱟᱱᱮ᱾ ᱵᱟᱯᱤ and Jamuna family blogs, good morning BS the. Dulari Tudu, very very nice ᱵᱟᱦᱟᱫᱩᱨ ᱫᱟ, ᱱᱟᱯᱟᱭ ᱜᱮ ᱵᱷᱤᱰᱤᱭᱳ, ᱡᱚᱦᱟᱨ ᱜᱮ᱾ ᱡᱚᱦᱟᱨ ᱜᱮ᱾ ᱚᱢᱚᱨᱡᱚᱭ ᱢᱟᱨᱰᱤ, ᱜᱩᱛᱤᱭᱟᱜ ᱮᱢᱨᱳᱞ ᱮᱢ ᱟᱨ ᱱᱚᱛᱮ ᱫᱚ ᱥᱮᱬᱟ ᱯᱷᱳᱱᱮᱢ ᱫᱚᱦᱚ ᱟᱠᱟᱫ ᱠᱤᱥᱟᱹᱬ ᱦᱚᱲ ᱞᱮᱠᱟ᱾ ᱟᱪᱪᱷᱟ, ᱟᱪᱪᱷᱟ, ᱟᱪᱪᱷᱟ᱾ ᱥᱮᱬᱟ ᱜᱩᱛᱤ ᱠᱚᱲᱟ᱾ ᱜᱩᱛᱤ ᱠᱚᱲᱟ, ᱵᱚᱠᱟ ᱵᱩᱫᱽᱫᱷᱤ ᱠᱤᱥᱟᱹᱬ ᱜᱩᱛᱤ᱾ ᱛᱚ ᱚᱱᱟ ᱨᱮᱫᱚ ᱱᱚᱣᱟ ᱠᱷᱟᱹᱛᱤᱨ ᱥᱮᱬᱟ ᱯᱷᱳᱱ ᱫᱚᱦᱚ ᱟᱠᱟᱱᱟ, 30,000 ᱫᱚᱨᱢᱟ ᱩᱱᱤ ᱞᱟᱹᱭᱮᱜᱼᱟᱭ᱾ ᱢᱟᱹᱞᱤᱠ᱾ ᱦᱮᱸ? ᱢᱟᱹᱞᱤᱠ ᱮ ᱮᱢᱟᱭ ᱠᱟᱱᱟ᱾ ᱢᱟᱹᱞᱤᱠ ᱮ ᱮᱢᱟᱭ ᱠᱟᱱᱟ 30,000 ᱫᱚᱨᱢᱟ᱾ ᱢᱟᱨᱟᱝ ᱧᱚᱜ ᱠᱤᱥᱟᱹᱬ ᱚᱲᱟᱜ ᱨᱮ ᱜᱩᱛᱤ ᱢᱮᱱᱟᱭ᱾ 30,000 ᱫᱚᱨᱢᱟᱭ ᱧᱟᱢᱮᱜᱼᱟᱭ᱾ ᱪᱤᱠᱟᱹ ᱵᱟᱭ ᱥᱟᱵᱟ? ᱪᱮᱫᱟᱜ ᱵᱟᱭ ᱥᱟᱵᱟᱭ ᱚᱱᱟ? ᱪᱮᱫᱟᱜ ᱵᱟᱭ ᱥᱟᱵᱟᱭ? ᱢᱮᱱᱠᱷᱟᱱ ᱫᱚᱨᱠᱟᱨ ᱯᱟᱲᱟᱜ ᱠᱟᱱᱟ, ᱤᱡ ᱮ ᱥᱟᱯᱷᱟᱭᱮᱜᱼᱟᱭ, ᱤᱡ ᱮ ᱥᱟᱯᱷᱟᱭᱮᱜᱼᱟᱭ, ᱢᱮᱱᱠᱷᱟᱱ ᱫᱚᱨᱢᱟ ᱫᱚ ᱰᱷᱮᱨ ᱜᱮᱛᱟᱭᱟ᱾ ᱥᱤᱵ ᱥᱚᱝᱠᱚᱨ ᱦᱮᱢᱵᱨᱚᱢ, ᱟᱹᱰᱤ ᱱᱟᱯᱟᱭ ᱜᱮ᱾ ᱥᱤᱵ ᱯᱨᱚᱥᱟᱫᱽ ᱴᱩᱰᱩ, ᱟᱹᱰᱤ ᱱᱟᱯᱟᱭ ᱜᱮ᱾ ᱦᱮᱢᱵᱨᱚᱢ ᱵᱟᱹᱵᱩ ᱚᱯᱷᱤᱥᱤᱭᱟᱞ, ᱵᱟᱫᱩ ᱫᱟ, ᱤᱭᱩᱴᱩᱵᱽ ᱵᱟᱨᱮᱛᱮ ᱞᱟᱹᱭ ᱧᱚᱜ ᱢᱮ, ᱟᱨᱦᱚᱸ ᱪᱤᱠᱟᱹᱛᱮ ᱪᱮᱱᱮᱞ ᱞᱮ ᱵᱮᱱᱟᱣᱟ ᱟᱨ ᱟᱞᱮ ᱦᱚᱸ ᱯᱩᱭᱥᱟᱹ ᱞᱮ ᱠᱟᱢᱟ᱾ ᱟᱪᱪᱷᱟ, ᱟᱹᱰᱤ ᱵᱮᱥ ᱠᱟᱛᱷᱟ ᱵᱤᱱ ᱞᱟᱹᱭ ᱠᱮᱜᱼᱟ᱾ ᱱᱚᱣᱟ ᱠᱚ ᱵᱷᱤᱰᱤᱭᱳ ᱨᱤᱞᱮᱴᱮᱰ ᱫᱚ BS studio channel ᱨᱮ ᱧᱮᱞ ᱛᱟᱵᱚᱱ ᱯᱮ, ᱚᱱᱟ ᱨᱮ ᱦᱟᱸᱜ ᱞᱤᱧ ᱟᱲᱟᱜᱟ᱾ ᱦᱳᱭ, ᱦᱳᱭ᱾ ᱮᱯᱤᱥᱳᱰ ᱠᱚ ᱵᱮᱱᱟᱣ ᱵᱟᱲᱟ ᱠᱟᱛᱮᱫ, ᱴᱟᱭᱤᱢ ᱵᱟᱝ ᱧᱟᱢ ᱦᱩᱭ ᱟᱠᱟᱱᱟ᱾ BS studio ᱦᱟᱸᱜ ᱯᱷᱚᱞᱳᱭ ᱛᱟᱵᱚᱱ ᱯᱮ, ᱚᱱᱟ ᱪᱮᱱᱮᱞ ᱨᱮ ᱦᱟᱸᱜ ᱚᱱᱟ ᱪᱮᱱᱮᱞ ᱨᱮ ᱦᱩᱭᱩᱜᱼᱟ᱾ ᱟᱹᱞᱤᱧᱟᱜ ᱪᱮᱱᱮᱞ ᱚᱠᱚᱭ ᱠᱚᱯᱮ ᱵᱟᱲᱟᱭᱟ ᱵᱟᱯᱮ ᱵᱟᱲᱟᱭᱟ, ᱢᱚᱬᱮ ᱜᱚᱴᱟᱝᱟ ᱪᱮᱱᱮᱞ, ᱢᱚᱬᱮ ᱜᱚᱴᱟᱝᱟ, ᱦᱮᱸ᱾ ᱡᱟᱦᱟᱸᱭ ᱠᱚ ᱠᱚᱢᱮᱰᱤ ᱮᱱᱴᱟᱨᱴᱮᱱᱢᱮᱱᱴ ᱟᱹᱞᱤᱧᱟᱜ ᱧᱮᱞ ᱥᱟᱱᱟᱭᱮᱫ ᱯᱮᱭᱟ, BS entertainment ᱧᱮᱞ ᱯᱮ, ᱵᱟᱦᱟᱫᱩᱨ ᱥᱚᱨᱮᱱ ᱮᱱᱴᱟᱨᱴᱮᱱᱢᱮᱱᱴ, ᱦᱮᱸ᱾ ᱡᱟᱦᱟᱸᱭ ᱠᱚ ᱠᱟᱨᱴᱩᱱ ᱯᱮ ᱠᱩᱥᱤᱭᱟᱜ ᱠᱟᱱᱟ, ᱠᱟᱨᱴᱩᱱ ᱵᱷᱤᱰᱤᱭᱳ ᱦᱚᱸ ᱱᱮᱛᱟᱨ ᱞᱤᱧ ᱟᱯᱰᱮᱴ ᱤᱫᱤᱭᱮᱫᱼᱟ ᱵᱟᱹᱭ ᱵᱟᱹᱭ ᱛᱮ᱾ ᱛᱚ ᱠᱟᱨᱴᱩᱱ, ᱵᱟᱦᱟᱫᱩᱨ ᱠᱟᱨᱴᱩᱱ ᱯᱨᱚᱰᱟᱠᱥᱚᱱ ᱢᱤᱫᱴᱟᱝ ᱦᱮᱱᱟᱜᱼᱟ ᱪᱮᱱᱮᱞ, 30,000 ᱜᱟᱱ ᱥᱟᱵᱥᱠᱨᱟᱭᱵᱟᱨ ᱦᱮᱱᱟᱜᱼᱟ, ᱚᱱᱟ ᱯᱮ ᱧᱮᱞ ᱫᱟᱲᱮᱭᱟᱜᱼᱟ᱾ ᱟᱪᱪᱷᱟ, ᱡᱟᱦᱟᱸᱭ ᱠᱚ ᱠᱤᱪᱷᱤ ᱟᱹᱞᱤᱧᱟᱜ ᱞᱟᱭᱤᱯᱷ ᱪᱮᱧᱡᱤᱝ ᱢᱳᱢᱮᱱᱴ ᱠᱚ ᱟᱨ ᱵᱟᱝ ᱥᱮᱫᱟᱭ ᱠᱟᱛᱷᱟ ᱠᱚ ᱩᱭᱦᱟᱹᱨ ᱵᱟᱲᱟ ᱠᱟᱛᱮ ᱚᱱᱟ ᱠᱚ ᱠᱤᱪᱷᱤ ᱮᱯᱤᱥᱳᱰ ᱫᱟᱨᱟᱭ ᱛᱮ ᱚᱱᱟ ᱠᱚ ᱟᱲᱟᱜ ᱦᱩᱭᱩᱜ ᱠᱟᱱᱟ, ᱛᱤᱨᱤ ᱯᱩᱨᱩᱥ ᱜᱷᱚᱴᱚᱱᱟ ᱠᱚ ᱟᱲᱟᱜ ᱦᱩᱭᱩᱜ ᱠᱟᱱᱟ, ᱚᱱᱟ ᱫᱚ ᱵᱟᱦᱟᱫᱩᱨ ᱞᱟᱯᱷᱤᱝ ᱣᱟᱨᱞᱰ ᱪᱮᱱᱮᱞ ᱨᱮ᱾ ᱟᱪᱪᱷᱟ, BS studio ᱨᱮ ᱟᱲᱟᱜ ᱦᱩᱭᱩᱜ ᱠᱟᱱᱟ ᱚᱱᱟ ᱤᱭᱩᱴᱩᱵᱽ ᱨᱤᱞᱮᱴᱮᱰ, ᱚᱱᱟ ᱥᱟᱞᱟᱜ ᱛᱮ ᱟᱨ ᱠᱤᱪᱷᱤ ᱜᱟᱱ ᱮᱯᱤᱥᱳᱰ ᱟᱹᱜᱩ ᱦᱩᱭᱩᱜ ᱠᱟᱱᱟ, ᱚᱱᱟ ᱯᱮ ᱧᱮᱞ ᱫᱟᱲᱮᱭᱟᱜᱼᱟ BS studio ᱨᱮ᱾ ᱤᱱᱟᱹ ᱯᱚᱨᱮ ᱦᱩᱭᱩᱜ ᱠᱟᱱᱟ ᱵᱟᱦᱟᱫᱩᱨ ᱥᱚᱨᱮᱱ ᱵᱞᱚᱜᱥ, ᱡᱟᱦᱟᱸ ᱠᱤ ᱵᱞᱚᱜᱥ ᱵᱷᱤᱰᱤᱭᱳ, ᱡᱟᱦᱟᱸ ᱛᱤᱱ ᱠᱚᱨᱮ ᱪᱮᱫ ᱠᱚ ᱥᱚᱯᱤᱝ ᱠᱚ ᱪᱮᱫ ᱠᱚ ᱦᱩᱭᱩᱜ ᱠᱟᱱᱟ, ᱚᱱᱟ ᱟᱯᱰᱮᱴ ᱯᱮ ᱵᱟᱲᱟᱭᱮᱫᱟ᱾ ᱤᱱᱟᱹ ᱯᱚᱨᱮ ᱨᱟᱱᱚ ᱥᱚᱨᱮᱱ ᱵᱞᱚᱜᱥ ᱢᱮᱱᱟᱜ ᱠᱟᱜᱼᱟ ᱢᱤᱫᱴᱟᱝ, ᱱᱟᱹᱠᱤᱱᱟᱜ ᱦᱟᱸᱜ, ᱚᱱᱟ ᱦᱚᱸ ᱟᱹᱞᱤᱧᱟᱜ ᱜᱮ ᱦᱟᱸᱜ᱾ ᱛᱚ ᱚᱱᱟ ᱨᱮᱦᱚᱸ ᱠᱤᱪᱷᱩ ᱯᱮ ᱧᱟᱢ ᱫᱟᱲᱮᱭᱟᱜᱼᱟ, BT ᱦᱚᱸ ᱚᱱᱟᱨᱮ ᱢᱮᱠᱥᱤᱢᱟᱢ ᱯᱮ ᱧᱟᱢ ᱫᱟᱲᱮᱭᱟᱜᱼᱟ᱾ ᱛᱚ ᱢᱚᱬᱮ ᱜᱚᱴᱟᱝ ᱪᱮᱱᱮᱞ ᱟᱹᱞᱤᱧᱟᱜ ᱦᱮᱱᱟᱜ ᱠᱟᱜᱼᱟ ᱱᱤᱛᱚᱜ᱾ ᱛᱚ ᱡᱟᱦᱟᱸᱭ ᱡᱟᱦᱟᱸ ᱞᱮᱠᱟᱱ ᱟᱭᱴᱮᱢ ᱡᱚᱢ ᱥᱟᱱᱟᱭᱮ ᱠᱟᱱᱟ, ᱩᱱᱤ ᱚᱱᱟᱭ ᱧᱮᱞ ᱫᱟᱲᱮᱭᱟᱜᱼᱟ᱾ ᱦᱳᱭ᱾ ᱟᱪᱪᱷᱟ, ᱛᱚ ᱢᱩᱨᱢᱩ ᱵᱤᱴᱤ, ᱡᱚᱦᱟᱨ ᱜᱮ ᱵᱟᱦᱟᱫᱩᱨ ᱫᱟ, ᱱᱟᱭᱤᱥ ᱵᱷᱤᱰᱤᱭᱳ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ ᱴᱷᱤᱠ ᱜᱮᱭᱟ, ᱛᱚᱵᱮ ᱥᱚᱸᱰᱮ ᱛᱟᱞᱟ ᱢᱟ ᱱᱤᱝᱠᱟᱹ ᱜᱮ ᱪᱟᱹᱞᱩ ᱠᱚᱜᱼᱟ᱾ ᱟᱨ ᱪᱮᱫ ᱞᱮ ᱞᱟᱹᱭᱟ, ᱱᱟᱯᱟᱭ ᱨᱮ ᱛᱟᱦᱮᱱ ᱯᱮ, ᱠᱩᱥᱤ ᱨᱮ ᱛᱟᱦᱮᱱ ᱛᱟᱵᱚᱱ ᱯᱮ, ᱟᱨ ᱱᱚᱜᱼᱚ ᱱᱚᱝᱠᱟ ᱵᱷᱤᱰᱤᱭᱳ ᱧᱮᱞ ᱛᱟᱵᱚᱱ ᱯᱮ᱾ ᱟᱨ ᱵᱟᱦᱟ ᱥᱟᱶ ᱵᱷᱤᱰᱤᱭᱳ ᱟᱹᱰᱤ ᱫᱤᱱ ᱠᱷᱚᱱ ᱯᱮ ᱞᱟᱹᱭ ᱵᱟᱲᱟᱭᱮᱫᱼᱟ, ᱛᱤᱥ ᱵᱟᱦᱟ ᱥᱟᱶ, ᱛᱤᱥ ᱵᱟᱦᱟ ᱥᱟᱶ, ᱟᱨ ᱵᱟᱹᱦᱩᱣᱟᱜ ᱛᱤᱨᱮ ᱢᱮᱲᱦᱮᱫ ᱥᱟᱠᱚᱢ ᱪᱮᱫᱟᱜ ᱵᱟᱹᱱᱩᱜᱼᱟ, ᱥᱤᱸᱫᱩᱨ ᱪᱮᱫᱟᱜ ᱵᱟᱹᱱᱩᱜᱼᱟ, ᱱᱚᱜᱼᱚ ᱱᱚᱣᱟ ᱠᱚᱯᱮ ᱞᱟᱹᱭ ᱵᱟᱲᱟᱭᱟ ᱟᱹᱰᱤ ᱜᱟᱱ᱾ ᱫᱩᱠ ᱵᱩᱡᱷᱟᱹᱜ ᱜᱮᱭᱟ, ᱫᱩᱠ ᱵᱩᱡᱷᱟᱹᱜ ᱜᱮᱭᱟ, ᱪᱮᱫᱟᱜ ᱥᱮ ᱫᱟᱹᱣᱲᱟᱹ ᱪᱮᱛᱟᱱ ᱨᱮ ᱫᱩᱲᱩᱵ ᱵᱟᱝ ᱦᱩᱭ ᱟᱠᱟᱱᱟ᱾ ᱤᱛᱩᱱ ᱵᱟᱹᱧ ᱤᱛᱩᱱ ᱠᱟᱣᱫᱮᱭᱟ, ᱢᱮᱲᱦᱮᱫ ᱥᱟᱠᱚᱢ ᱟᱹᱣᱨᱤᱧ ᱦᱚᱭᱚᱜᱼᱟ, ᱚᱱᱟ ᱫᱩᱠ ᱵᱩᱡᱷᱟᱹᱜᱼᱟ᱾ ᱦᱳᱭ᱾ ᱚᱠᱛᱚ ᱥᱮᱴᱮᱨ ᱟᱠᱟᱱᱟ, ᱟᱹᱰᱤ ᱥᱩᱨ ᱫᱤᱱ ᱵᱷᱤᱛᱤᱨ ᱨᱮ ᱢᱮᱲᱦᱮᱫ ᱥᱟᱠᱚᱢᱤᱧ ᱦᱚᱨᱚᱜ ᱟᱭᱟ, ᱢᱚᱞᱚᱝ ᱨᱤᱧ ᱥᱤᱸᱫᱩᱨᱟᱭᱟ, ᱟᱨ ᱫᱟᱹᱣᱲᱟᱹ ᱪᱮᱛᱟᱱ ᱛᱤᱧ ᱤᱫᱤᱭᱮᱭᱟ᱾ ᱵᱟᱨᱚ ᱞᱚ, ᱵᱟᱨᱚ ᱞᱚᱰᱚᱢ ᱦᱟᱹᱰᱤ ᱨᱮ ᱵᱤᱴᱤ, ᱠᱮᱪᱚ ᱫᱟᱜᱚᱨ ᱵᱮᱴᱟ, ᱫᱩᱣᱟᱹᱨ ᱠᱚ ᱰᱟᱸᱰᱟᱭᱟ ᱡᱮ ᱥᱚᱫᱟᱜᱚᱨ ᱵᱮᱴᱟ, ᱠᱮ ᱥᱤᱸᱫᱩᱨ ᱫᱤᱛᱮ, ᱮ ᱜᱚ! ᱚᱭ ᱠᱟᱡᱚᱞ ᱫᱤᱛᱮ, ᱦᱮᱸ? ᱤᱱᱟᱹᱜ ᱜᱮ ᱱᱚᱰᱮ ᱫᱚ ᱮᱱᱮᱡ ᱢᱮ ᱥᱮ, ᱵᱟᱯᱞᱟ ᱡᱚᱠᱷᱟᱡ ᱫᱚ ᱪᱮᱫ ᱮᱢ ᱮᱱᱮᱡᱟ? ᱟᱪᱪᱷᱟ, ᱟᱪᱪᱷᱟ, ᱟᱪᱪᱷᱟ᱾ ᱦᱳᱭ, ᱴᱷᱤᱠ ᱜᱮᱭᱟ, ᱚᱱᱟ ᱠᱟᱛᱷᱟᱧ ᱩᱭᱦᱟᱹᱨ ᱠᱮᱜᱼᱟ ᱥᱮ, ᱢᱮᱫ ᱠᱷᱚᱡ ᱢᱮᱫ ᱫᱟᱜ ᱟᱨ ᱢᱩ ᱠᱷᱚᱡ ᱥᱩᱞᱩᱡ ᱡᱚᱨᱚ ᱜᱚᱫ ᱱᱟ᱾ ᱥᱩᱞᱩᱡ ᱫᱚ ᱵᱟᱝᱟ, ᱨᱟᱹᱥᱠᱟᱹ, ᱜᱟᱢᱪᱷᱟ ᱠᱚ ᱢᱮᱱᱟᱜᱼᱟ ᱵᱟᱠᱷᱟᱱ᱾ ᱨᱟᱹᱥᱠᱟᱹ ᱧᱚᱜ ᱮᱱᱟᱹᱧ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾